ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱟᱢ ᱦᱚᱸ ᱨᱟᱱᱚᱜ ᱮᱢ ᱦᱮᱡ ᱟᱠᱟᱱᱟ, ᱱᱚᱰᱮ ᱛᱤᱸᱜᱩ ᱢᱮ᱾ ᱢᱟ ᱞᱟᱹᱭ ᱢᱮ ᱟᱢ ᱥᱩᱠᱨᱤ ᱱᱟᱹᱛᱷᱩ ᱠᱚᱲᱟ, ᱪᱮᱫ ᱨᱟᱱ ᱪᱟᱹᱦᱤ? ᱤᱧ ᱫᱚ ᱯᱟᱛᱞᱟᱜ ᱨᱟᱱ ᱫᱚ ᱵᱟᱝ ᱪᱟᱹᱦᱤ, ᱢᱚᱴᱟᱜ ᱨᱟᱱ ᱪᱟᱹᱦᱤ᱾ ᱟᱨ ᱡᱷᱟᱴᱠᱟᱜ ᱢᱮ, ᱰᱟᱴᱟ ᱧᱩᱨᱩᱜ ᱛᱟᱢᱟ᱾ ᱱᱟᱭᱟ, ᱱᱚᱣᱟ ᱢᱟ ᱯᱟᱛᱞᱟᱜ ᱨᱟᱱ ᱠᱟᱱ ᱟᱨ ᱱᱩᱭ ᱢᱟ ᱢᱚᱴᱟᱜ ᱨᱟᱱ ᱪᱟᱹᱦᱤ᱾ ᱩᱱᱟᱹᱜ ᱥᱟᱢᱟᱡᱽᱫᱟᱨᱤ ᱩᱰᱩᱠ ᱮᱱ ᱠᱷᱟᱡ ᱦᱩᱭᱮᱱ ᱛᱤᱧ᱾ ᱞᱟᱹᱭ ᱢᱮ, ᱤᱧ ᱫᱚᱧ ᱢᱚᱴᱟᱜ ᱞᱟᱹᱜᱤᱫ, ᱢᱚᱴᱟᱜ ᱨᱟᱱ ᱦᱮᱱᱟᱜ ᱛᱟᱢᱟ ᱥᱮ ᱵᱟᱝ? ᱢᱚᱴᱟᱜ ᱨᱟᱱ ᱪᱟᱦᱮ ᱯᱟᱛᱞᱟᱜ ᱨᱟᱱ, ᱚᱠᱟᱴᱟᱜ ᱜᱮ ᱵᱟᱭ ᱠᱟᱢᱟ, ᱮᱱ ᱨᱮᱦᱚᱸᱧ ᱮᱢᱟᱢ ᱜᱮᱭᱟ᱾ ᱱᱚᱛᱮ ᱢᱮ, ᱱᱚᱛᱮ ᱢᱮ᱾ ᱯᱚᱸᱫᱟ, ᱱᱩᱭ ᱠᱩᱲᱤᱭᱟᱜ ᱵᱚᱦᱚᱜ ᱩᱵ ᱢᱟ ᱵᱟᱹᱱᱩᱜ ᱛᱟᱭᱟ᱾ ᱠᱩᱲᱤ ᱫᱚ ᱵᱟᱝ, ᱠᱚᱲᱟ ᱠᱟᱱᱟᱭ ᱭᱟ᱾ ᱠᱩᱲᱤ ᱞᱮᱠᱟᱢ ᱧᱮᱞᱤᱧ ᱠᱟᱱᱟ, ᱨᱟᱱ ᱦᱮᱱᱟᱜ ᱛᱟᱢᱟ ᱥᱮ ᱵᱟᱝ, ᱚᱱᱟ ᱞᱟᱹᱭ ᱢᱮ᱾ ᱨᱟᱱᱤᱧ ᱮᱢᱟᱢ ᱜᱮᱭᱟ, 101 ᱴᱟᱠᱟ ᱞᱟᱜᱟᱜᱼᱟ᱾ ᱦᱮᱸ ᱱᱮ, 101 ᱴᱟᱠᱟᱧ ᱮᱢᱟᱢ ᱠᱟᱱᱟ᱾ ᱢᱟᱭᱟ, ᱨᱟᱱ ᱢᱟ ᱤᱫᱤ ᱠᱮ᱾ ᱟᱭᱟᱜ ᱡᱟᱸᱜᱟ, ᱟᱭᱟᱜ ᱛᱤ, ᱱᱚᱝᱠᱟᱱᱟᱜ ᱨᱟᱱ ᱜᱷᱟᱴᱟᱜ ᱠᱟᱱᱟ, ᱤᱫᱤ ᱦᱚᱪᱚᱣᱟᱭ ᱢᱮᱥᱮ᱾ ᱟᱨ ᱨᱟᱱᱤᱧ ᱧᱟᱢ ᱠᱮᱫᱟ, ᱱᱤᱛᱚᱜ ᱫᱚ ᱰᱚᱲᱚ ᱰᱚᱲᱚ ᱯᱟᱦᱟᱞᱣᱟᱱ ᱠᱚᱧ ᱛᱟᱣᱟᱜ ᱦᱚᱪᱚᱣᱟ᱾ ᱠᱟᱪᱟ ᱢᱟᱞᱟᱝ ᱮᱲᱮ ᱠᱮᱫᱮ, ᱚᱱᱟ ᱠᱟᱪᱟ ᱛᱮ ᱪᱮᱫ ᱞᱟᱝ ᱡᱚᱢᱟ? 50-50 ᱴᱟᱠᱟ ᱞᱟᱝ ᱦᱟᱹᱴᱤᱧᱟ᱾ 1 ᱴᱟᱠᱟ ᱫᱚ ᱟᱪᱪᱷᱟ ᱟᱢ ᱜᱮ ᱫᱚᱦᱚᱭ ᱢᱮ᱾ ᱡᱚᱡᱚᱢ ᱥᱟᱱᱟᱭᱮᱫ ᱢᱮᱠᱷᱟᱱ ᱫᱮᱞᱟ ᱛᱟᱭᱚᱢ ᱛᱟᱭᱚᱢ ᱛᱮ ᱯᱟᱸᱡᱟᱭ ᱢᱮ᱾